ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱮᱫᱼᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚᱱ ᱪᱮᱫᱟ ᱡᱮ ᱚᱞ ᱪᱤᱠᱤ ᱚᱞ, ᱚᱞ ᱪᱤᱠᱤ ᱛᱮ ᱚᱞ ᱟᱨ ᱯᱟᱲᱦᱟᱣ᱾ ᱚᱱᱟ ᱥᱟᱞᱟᱜ ᱥᱟᱞᱟᱜ ᱛᱮ ᱡᱟᱦᱟᱸᱭ ᱠᱚ ᱱᱚᱣᱟ ᱯᱟᱲᱦᱟᱣ ᱵᱟᱰᱟᱭ ᱥᱟᱱᱟᱭᱮᱫ ᱵᱚᱱᱟ, ᱪᱮᱫᱚᱜ ᱥᱟᱱᱟᱭᱮᱫ ᱵᱚᱱᱟ, ᱩᱱᱠᱩ ᱠᱚ ᱞᱟᱹᱜᱤᱫ ᱠᱟᱱᱟ ᱱᱚᱣᱟ ᱵᱷᱤᱰᱤᱭᱳ ᱫᱚ᱾ ᱟᱨ ᱚᱞ ᱪᱤᱠᱤ ᱠᱮᱯᱤᱴᱟᱞ ᱞᱮᱴᱟᱨ ᱥᱮ ᱪᱷᱟᱯᱟ ᱚᱞ, ᱢᱟᱱᱮ ᱢᱟᱨᱟᱝ ᱚᱠᱷᱚᱨ ᱛᱮ, ᱵᱚᱲᱚ ᱚᱠᱷᱚᱨ ᱛᱮ ᱡᱟᱦᱟᱸ ᱠᱚ ᱢᱮᱛᱟᱜ ᱠᱟᱱᱟ, ᱴᱷᱤᱠ ᱜᱮᱭᱟ᱾ ᱟᱫᱚ ᱡᱮ ᱚᱞ ᱪᱤᱠᱤ ᱛᱮ ᱢᱟᱨᱟᱝ ᱚᱠᱷᱚᱨᱟᱜ ᱠᱟᱱᱟ, ᱡᱟᱦᱟᱸ ᱫᱚ ᱪᱷᱟᱯᱟ ᱚᱞ ᱵᱚᱱ ᱢᱮᱛᱟᱜ ᱠᱟᱱᱟ᱾ ᱱᱚᱣᱟ ᱫᱚ ᱚ ᱠᱟᱱᱟ, ᱱᱚᱣᱟ ᱫᱚ ᱚᱧ ᱚᱞ ᱟᱠᱟᱫᱼᱟ ᱥᱟᱱᱛᱟᱞᱤ ᱛᱮ᱾ ᱱᱚᱣᱟ ᱫᱚ ᱩᱪᱪᱟᱨᱚᱱ ᱠᱟᱱᱟ, ᱫᱮᱵᱽᱱᱟᱜᱚᱨᱤ ᱛᱤᱧ ᱚᱞ ᱟᱠᱟᱫᱼᱟ, ᱱᱚᱣᱟ ᱫᱚ ᱤᱝᱞᱤᱥ ᱛᱤᱧ ᱚᱞ ᱟᱠᱟᱫᱼᱟ, ᱴᱷᱤᱠ ᱜᱮᱭᱟ᱾ ᱴᱷᱤᱠ, ᱱᱚᱣᱟ ᱫᱚ ᱚ ᱠᱟᱱᱟ, ᱚᱛ ᱠᱟᱱᱟ᱾ ᱱᱚᱣᱟ ᱫᱚ ᱡᱮᱭᱥᱮ ᱱᱚᱝᱠᱟ ᱡᱟᱦᱟᱸᱭ ᱠᱚᱧ ᱚᱞ ᱟᱠᱟᱫᱼᱟ, ᱱᱚᱣᱟ ᱠᱚ, ᱱᱚᱣᱟ ᱫᱚ ᱟᱲᱟᱝ ᱛᱮᱡ ᱠᱟᱱᱟ, ᱩᱪᱪᱟᱨᱚᱱ ᱛᱮᱡ ᱠᱟᱱᱟ, ᱴᱷᱤᱠ ᱜᱮᱭᱟ, ᱟᱯᱮ ᱠᱚ ᱵᱩᱡᱷᱟᱹᱣ ᱞᱟᱹᱜᱤᱫ ᱛᱮ᱾ ᱱᱚᱣᱟ ᱫᱚ ᱚᱜ ᱵᱚᱱ ᱩᱪᱪᱟᱨᱚᱱᱟ, ᱱᱚᱣᱟ ᱫᱚ ᱚᱜ ᱠᱟᱱᱟ, ᱴᱷᱤᱠ ᱜᱮᱭᱟ᱾ ᱱᱚᱣᱟ ᱫᱚ ᱚᱝ ᱠᱟᱱᱟ, ᱚᱝ, ᱴᱷᱤᱠ ᱜᱮᱭᱟ᱾ ᱱᱚᱣᱟ ᱫᱚ ᱪᱮᱫ ᱞᱮᱠᱟ ᱵᱚᱱ ᱩᱪᱪᱟᱨᱚᱱᱟ? ᱚᱞ ᱠᱟᱱᱟ᱾ ᱱᱚᱣᱟ ᱫᱚ ᱟ ᱠᱟᱱᱟ, ᱴᱷᱤᱠ ᱜᱮᱭᱟ᱾ ᱱᱚᱣᱟ ᱫᱚ ᱟᱜ ᱵᱚᱱ ᱩᱪᱪᱟᱨᱚᱱᱟ, ᱟᱜ, ᱟᱡ᱾ ᱱᱚᱣᱟ ᱫᱚ ᱟᱢ, ᱱᱚᱣᱟ ᱫᱚ ᱟᱢ ᱩᱪᱪᱟᱨᱚᱱ ᱤᱧ ᱚᱞ ᱠᱟᱜᱼᱟ, ᱴᱷᱤᱠ ᱜᱮᱭᱟ᱾ ᱟ, ᱟᱣ, ᱩ ᱠᱟᱱᱟ᱾ ᱱᱚᱣᱟ ᱫᱚ ᱤ, ᱨᱚᱥᱳᱭ ᱵᱟᱝᱠᱷᱟᱱ ᱫᱤᱨᱜᱷᱚᱭ ᱵᱟᱱᱟᱨ ᱜᱮ᱾ ᱤᱥ, ᱱᱚᱣᱟ ᱫᱚ ᱤᱥ ᱵᱚ ᱯᱟᱲᱦᱟᱣᱟ᱾ ᱤᱦ, ᱤᱧ, ᱤᱨ, ᱩ, ᱩᱪ, ᱩᱛ, ᱩ, ᱩᱭ᱾ ᱮ, ᱮᱯ, ᱮᱴ, ᱮ, ᱮᱲ᱾ ᱳ, ᱳᱰ, ᱳ, ᱳᱰ, ᱳᱝ, ᱡᱟᱦᱟᱸ ᱫᱚ ᱳᱝ ᱡᱟᱦᱟᱸ ᱵᱚᱱ ᱢᱮᱛᱟᱜ ᱠᱟᱱᱟ, ᱴᱷᱤᱠ ᱜᱮᱭᱟ᱾ ᱟᱫᱚ ᱳᱦ, ᱟᱫᱚ ᱚ ᱠᱟᱱᱟ᱾ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱴᱷᱤᱠ ᱜᱮᱭᱟ᱾ ᱱᱚᱣᱟ ᱫᱚ ᱚᱞ ᱪᱤᱠᱤ ᱢᱟᱨᱟᱝ ᱚᱠᱠᱷᱚᱨ ᱛᱮᱭᱟᱜ ᱚᱞ ᱠᱚ ᱠᱟᱱᱟ, ᱡᱟᱦᱟᱸ ᱫᱚ ᱪᱷᱟᱯᱟ ᱚᱞ ᱵᱚᱱ ᱢᱮᱛᱟ ᱠᱚᱣᱟ᱾ ᱱᱤᱛ ᱫᱚᱵᱚ ᱪᱮᱫᱟ ᱩᱥᱟᱹᱨᱟ ᱚᱞ ᱥᱮ ᱨᱟᱱᱤᱝ ᱥᱠᱨᱤᱯᱴ, ᱪᱷᱳᱴᱳ ᱦᱟᱛᱮᱨ, ᱡᱟᱦᱟᱸ ᱛᱮᱫᱚ ᱵᱚᱱ ᱚᱞ ᱵᱤᱞᱟ, ᱴᱷᱤᱠ ᱜᱮᱭᱟ᱾ ᱫᱮᱞᱟ ᱛᱟᱦᱞᱮ ᱵᱚᱱ ᱪᱤᱠᱤ ᱥᱢᱚᱞ ᱞᱮᱴᱟᱨ ᱥᱮ ᱛᱤ ᱛᱮᱭᱟᱜ ᱩᱥᱟᱹᱨᱟ ᱚᱞ, ᱡᱟᱦᱟᱸ ᱫᱚ ᱪᱷᱳᱴᱳ ᱦᱟᱛᱮᱨ ᱵᱚᱱ ᱢᱮᱛᱟᱜ ᱠᱟᱱᱟ᱾ ᱡᱟᱦᱟᱸ ᱛᱮᱫᱚ ᱵᱚᱱ ᱚᱞ ᱵᱤᱞᱟ, ᱴᱷᱤᱠ ᱜᱮᱭᱟ᱾ ᱱᱚᱣᱟ ᱫᱚ ᱚ ᱠᱟᱱᱟ, ᱱᱚᱣᱟ ᱫᱚ ᱚᱛ ᱠᱟᱱᱟ᱾ ᱚᱜ ᱫᱚ ᱱᱚᱝᱠᱟ, ᱚᱝ ᱫᱚ ᱱᱚᱝᱠᱟ, ᱚᱞ ᱫᱚ ᱱᱚᱝᱠᱟ, ᱟ, ᱟᱠ, ᱟᱡ, ᱟᱢ, ᱟᱣ, ᱤᱧ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱵ, ᱮᱰ, ᱮᱱ, ᱮᱲ, ᱳ, ᱳᱴ, ᱳᱵ, ᱟᱣ, ᱚᱝ, ᱚᱦᱚᱜ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱱᱚᱣᱟ ᱠᱚᱫᱚ ᱥᱢᱚᱞ ᱞᱮᱴᱟᱨᱥ ᱥᱮ ᱛᱤ ᱛᱮᱭᱟᱜ ᱩᱥᱩᱨᱟᱹ ᱟᱨ ᱥᱮ ᱪᱷᱳᱴᱳ ᱦᱟᱛᱮᱨ ᱵᱚᱱ ᱢᱮᱛᱟᱜ ᱠᱟᱱᱟ᱾ ᱛᱷᱚᱲᱟ ᱱᱚᱣᱟ ᱠᱚ ᱛᱷᱚᱲᱟᱧ ᱞᱟᱹᱭ ᱧᱚᱜ ᱟᱯᱮ ᱜᱮ᱾ ᱡᱮᱭᱥᱮ ᱱᱚᱣᱟ ᱫᱚ ᱚ ᱨᱮ ᱢᱮᱱᱟᱜᱼᱟ, ᱱᱚᱣᱟ ᱫᱚ ᱚᱛ, ᱱᱚᱣᱟᱴᱟᱜ ᱫᱚ ᱚᱛ ᱠᱟᱱᱟ᱾ ᱛᱚ ᱚᱛ ᱫᱚ, ᱱᱚᱣᱟ ᱫᱚ ᱥᱚᱢᱟᱱ ᱛᱤᱧ ᱚᱞ ᱠᱟᱜᱼᱟ, ᱱᱚᱣᱟ ᱫᱚ ᱴᱤ᱾ ᱢᱟᱱᱮ ᱴᱤ ᱫᱚ ᱤᱝᱨᱮᱡᱤ ᱛᱮ ᱡᱚᱠᱷᱚᱱ ᱵᱚᱱ ᱚᱞᱟ, ᱪᱮᱫ ᱞᱮᱠᱟ ᱵᱚᱱ ᱚᱞᱟ? ᱴᱤ ᱫᱚ, ᱴᱤ, ᱱᱤᱭᱟᱹ ᱫᱚ ᱩᱪᱪᱟᱨᱚᱱ ᱠᱷᱟᱱ ᱫᱚ ᱴᱤ ᱫᱚ ᱱᱚᱝᱠᱟ ᱵᱚ ᱚᱞᱟ᱾ ᱱᱚᱣᱟ ᱢᱟᱱᱮ ᱫᱚᱵᱚᱱ ᱟᱵᱚ ᱤᱝᱞᱤᱥ ᱛᱮᱵᱚᱱ ᱵᱩᱡᱷᱟᱹᱣᱟ᱾ ᱱᱚᱣᱟ ᱢᱟᱱᱮ ᱫᱚ ᱦᱩᱭᱩᱜ ᱠᱟᱱᱟ ᱴᱤ ᱠᱟᱱᱟ, ᱴᱷᱤᱠ ᱜᱮᱭᱟ? ᱴᱷᱤᱠ ᱜᱮᱭᱟ? ᱱᱚᱣᱟ ᱫᱚ ᱴᱤ ᱵᱚᱱ ᱢᱮᱱᱟ᱾ ᱱᱚᱣᱟ ᱫᱚ ᱚ, ᱡᱮᱢᱚᱱ ᱜᱚ ᱠᱟᱱᱟ, ᱱᱚᱣᱟ ᱫᱚ ᱡᱤ ᱵᱚᱱ ᱢᱮᱱᱟ᱾ ᱛᱟᱦᱞᱮ ᱤᱝᱨᱮᱡᱤ ᱛᱮ ᱫᱚ ᱡᱚᱠᱷᱚᱱ ᱡᱤ ᱠᱚ ᱚᱞᱟ, ᱚ, ᱤᱝᱨᱮᱡᱤ ᱛᱮ ᱡᱩᱫᱤ ᱱᱚᱣᱟ ᱵᱚᱱ ᱯᱟᱲᱦᱟᱣᱟ, ᱱᱚᱣᱟ ᱫᱚ ᱡᱤ ᱵᱚᱱ ᱯᱟᱲᱦᱟᱣᱟ, ᱡᱤ ᱤ ᱥᱮ ᱡᱤ, ᱱᱚᱣᱟ ᱫᱚ ᱡᱤ ᱵᱚ ᱯᱟᱲᱦᱟᱣᱟ, ᱴᱷᱤᱠ ᱜᱮᱭᱟ? ᱱᱚᱣᱟ ᱫᱚ ᱡᱤ, ᱡᱟᱦᱟᱸ ᱫᱚ ᱜᱚ ᱵᱚᱱ ᱢᱮᱱᱟ, ᱱᱚᱣᱟ ᱫᱚ ᱚᱝ ᱠᱟᱱᱟ᱾ ᱚᱝ, ᱡᱟᱦᱟᱸ ᱫᱚ ᱚᱝ, ᱱᱚᱣᱟ ᱫᱚ ᱚᱞ ᱠᱟᱱᱟ, ᱡᱮ ᱚᱸᱰᱮ ᱫᱚ ᱚᱞ ᱠᱟᱱᱟ᱾ ᱟᱪᱪᱷᱟ, ᱚᱱᱟ ᱚᱝ, ᱱᱚᱣᱟ ᱫᱚ ᱮᱱ ᱠᱟᱱᱟ᱾ ᱟᱫᱚ ᱱᱚᱣᱟ ᱮᱱ ᱫᱚ ᱪᱮᱫ ᱞᱮᱠᱟ ᱵᱚᱱ ᱯᱟᱲᱦᱟᱣᱟ ᱤᱝᱨᱮᱡᱤ ᱛᱮ? ᱱᱚᱣᱟ ᱫᱚ ᱮᱱ ᱫᱚ ᱮ, ᱮ, ᱮᱱ, ᱱᱚᱣᱟ ᱫᱚ ᱢᱟᱱᱮ ᱮᱱ ᱱᱚᱝᱠᱟ, ᱴᱷᱤᱠ ᱜᱮᱭᱟ? ᱱᱚᱣᱟ ᱫᱚ ᱩᱪᱪᱟᱨᱚᱱ ᱠᱟᱱᱟ, ᱡᱮ ᱱᱚᱣᱟ ᱵᱟᱝ, ᱚᱱᱟ ᱵᱟᱹᱧ ᱚᱞ ᱠᱟᱜ, ᱱᱚᱣᱟ ᱫᱚ ᱩᱪᱪᱟᱨᱚᱱ ᱠᱟᱱᱟ, ᱴᱷᱤᱠ ᱜᱮᱭᱟ? ᱱᱚᱣᱟ ᱫᱚ ᱢᱟᱱᱮ ᱫᱚ ᱮᱱ ᱠᱟᱱᱟ, ᱴᱷᱤᱠ ᱜᱮᱭᱟ? ᱡᱮᱭᱥᱮ ᱚᱞ, ᱚᱞ ᱫᱚ ᱚᱱᱟ ᱵᱩᱡᱷᱟᱹᱣ, ᱱᱚᱣᱟ ᱢᱟᱱᱮ ᱞᱚ ᱠᱟᱱᱟ, ᱮᱞ ᱠᱟᱱᱟ᱾ ᱛᱟᱦᱞᱮ ᱤᱝᱨᱮᱡᱤ ᱛᱮ ᱪᱮᱫ ᱞᱮᱠᱟ ᱯᱮ ᱯᱟᱲᱦᱟᱣᱟ? ᱮᱞ, ᱟᱫᱚ ᱮ ᱚᱱᱠᱟ ᱯᱮ ᱯᱟᱲᱦᱟᱣᱟ ᱛᱚ, ᱮᱞ, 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 ᱢᱟᱱᱮ ᱱᱚᱣᱟ ᱫᱚ ᱚᱞ, ᱴᱷᱤᱠ᱾ ᱴᱷᱤᱠ, ᱱᱚᱣᱟ ᱫᱚ ᱩᱪᱪᱟᱨᱚᱱ ᱠᱟᱱᱟ, ᱴᱷᱤᱠ᱾ ᱱᱤᱭᱟᱹ ᱫᱚ ᱩᱪᱪᱟᱨᱚᱱ ᱛᱮᱧ ᱚᱞ ᱠᱟᱜᱼᱟ ᱱᱚᱣᱟ ᱯᱟᱥᱴᱟ ᱨᱮᱫᱚ, ᱴᱷᱤᱠ ᱜᱮᱭᱟ, ᱟᱯᱮ ᱠᱚ ᱵᱩᱡᱷᱟᱹᱣ ᱞᱟᱹᱜᱤᱫ ᱛᱮ᱾ ᱟᱨ ᱞᱟᱹᱜᱤᱫ